ᱦᱳᱭ, ᱟᱹᱞᱤᱧ ᱜᱮ ᱯᱤᱲ ᱯᱟᱨᱜᱟᱱᱟ ᱵᱟᱨᱚᱯᱟᱲᱟ, ᱧᱩᱛᱩᱢ ᱫᱟᱥᱨᱚᱛᱷᱤ ᱢᱟᱹᱡᱷᱤ᱾ ᱟᱨ ᱟᱹᱞᱤᱧᱟᱜ ᱱᱮᱦᱚᱨ, ᱡᱟᱦᱟᱸ ᱜᱮ ᱦᱤᱡᱩᱜ ᱠᱟᱱ ᱥᱮᱯᱴᱮᱢᱵᱚᱨ 23 ᱟᱨ 24 ᱛᱟᱹᱨᱤᱠᱷ ᱨᱮ ᱢᱩᱬᱩᱫ ᱟᱥᱮᱠᱟ ᱨᱟᱭᱨᱚᱝᱯᱩᱨ ᱨᱮ ᱫᱩᱯᱲᱩᱵ ᱡᱟᱦᱟᱸ ᱵᱮᱱᱟᱣ ᱟᱠᱟᱱᱟ ᱵᱷᱟᱨᱚᱛ ᱡᱟᱠᱟᱛ ᱟᱹᱫᱤᱵᱟᱹᱥᱤ ᱥᱟᱱᱛᱟᱲ ᱥᱮᱢᱞᱮᱫ ᱨᱮ, ᱡᱮᱛᱮ ᱦᱚᱲ ᱡᱟᱦᱟᱸ ᱜᱮ ᱢᱟᱹᱡᱷᱤ ᱟᱹᱛᱩ ᱨᱤᱱ, ᱡᱮᱛᱮ ᱟᱹᱛᱩ ᱨᱤᱱ ᱢᱟᱹᱡᱷᱤ ᱠᱚᱞᱤᱧ ᱱᱮᱦᱚᱨᱮᱫ ᱵᱚᱱᱟ, ᱟᱨ ᱢᱟᱹᱡᱷᱤ ᱠᱚᱦᱚᱸ ᱟᱨ ᱯᱚᱨᱡᱟ ᱠᱚᱦᱚᱸ ᱡᱮᱛᱮ ᱚᱸᱰᱮ ᱵᱚᱱ ᱥᱮᱴᱮᱨᱚᱜᱼᱟ ᱟᱨ ᱚᱱᱟ ᱫᱩᱯᱲᱩᱵ ᱨᱮ ᱡᱮᱛᱮ ᱠᱟᱛᱷᱟ ᱵᱚᱱ ᱟᱸᱡᱚᱢᱟ ᱟᱨ ᱵᱚᱱ ᱜᱟᱞᱚᱪᱚᱜᱼᱟ᱾ ᱚᱱᱟᱜᱮ ᱟᱹᱞᱤᱧ ᱡᱮᱛᱮ ᱦᱚᱲ ᱴᱷᱮᱱ ᱜᱮ ᱱᱮᱦᱚᱨ, ᱡᱮᱛᱮ ᱦᱚᱲ ᱜᱮᱵᱚᱱ ᱥᱮᱴᱮᱨᱚᱜᱼᱟ ᱢᱮᱱᱛᱮ᱾ ᱦᱳᱭ, ᱟᱹᱞᱤᱧ ᱜᱮ ᱯᱤᱲ ᱯᱟᱨᱜᱟᱱᱟ ᱵᱟᱨᱚᱯᱟᱲᱟ, ᱧᱩᱛᱩᱢ ᱫᱟᱥᱨᱚᱛᱷᱤ᱾